ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱛᱮᱦᱮᱧᱟᱜ ᱮᱯᱤᱥᱳᱰ ᱫᱚ 163 ᱮᱯᱤᱥᱳᱰ᱾ ᱦᱳᱭ᱾ ᱟᱨ ᱱᱩᱜᱼᱩᱭ ᱢᱤᱫᱴᱮᱱ ᱚᱱᱠᱟ ᱞᱮᱠᱟ ᱰᱷᱩᱨᱩ ᱰᱷᱩᱨᱩᱭ ᱠᱚᱭᱚᱜᱮᱫ ᱛᱟᱵᱚᱱᱟᱭ, ᱞᱟᱹᱭᱮᱫᱼᱟᱭ, "ᱪᱮᱫ ᱚᱸᱰᱮ ᱫᱚ ᱪᱮᱫ ᱠᱚ ᱧᱮᱞᱚᱜ ᱠᱟᱱᱟ? ᱟᱞᱮ ᱢᱟ ᱱᱚᱰᱮ ᱞᱮ ᱫᱩᱲᱩᱵ ᱟᱠᱟᱱᱟ, ᱥᱟᱢᱟᱝ ᱨᱮᱫᱚ ᱪᱮᱫ ᱧᱮᱞᱚᱜ ᱠᱟᱱᱟ? ᱩᱱᱠᱩ ᱫᱚ ᱟᱨᱦᱚᱸ ᱚᱠᱚᱭ ᱠᱟᱱᱟ?" ᱚᱠᱚᱭ ᱠᱟᱱᱟ ᱠᱚ? ᱟᱞᱮ ᱢᱟ ᱱᱚᱰᱮ ᱦᱮᱱᱟᱜ ᱞᱮᱭᱟ᱾ ᱚᱠᱟ ᱞᱮᱠᱟᱭ ᱠᱚᱭᱚᱜᱮᱜᱼᱟ, ᱢᱚᱴᱟ ᱢᱚᱴᱟ ᱯᱮᱨᱮᱡ ᱯᱮᱨᱮᱡ ᱠᱷᱟᱹᱞᱤ᱾ ᱦᱮᱸ᱾ ᱟᱪᱪᱷᱟ, ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱠᱚᱢᱮᱱᱴ ᱵᱚᱱ ᱯᱟᱲᱦᱟᱣ ᱞᱮᱜᱮ᱾ ᱦᱳᱭ, ᱥᱟᱱᱰᱮ ᱛᱟᱞᱟ᱾ ᱟᱨ ᱛᱮᱦᱮᱧ ᱫᱚ ᱦᱟᱸᱜ ᱯᱩᱱ ᱦᱚᱲᱟᱞᱮ᱾ ᱡᱚᱛᱚ ᱦᱚᱲ᱾ ᱠᱟᱹᱱᱦᱟᱹᱭ TM, ᱵᱟᱫᱚ ᱫᱟᱫᱟ, ᱢᱤᱫ ᱠᱚᱢᱮᱰᱤ ᱵᱷᱤᱰᱤᱭᱳ ᱟᱹᱜᱩᱭ ᱵᱤᱱ, ᱥᱮᱛᱟ ᱵᱷᱩ ᱫᱚ ᱵᱟᱭ ᱵᱮᱥᱟ᱾ ᱥᱮᱛᱟ ᱵᱷᱩ ᱫᱚ᱾ ᱥᱮᱛᱟ ᱵᱷᱩ ᱫᱚ ᱵᱟᱭ ᱵᱮᱥᱟ᱾ ᱟᱫᱚ ᱚᱱᱮ ᱚᱱᱟ ᱪᱮᱛᱟᱱ ᱨᱮ ᱠᱚᱢᱮᱰᱤ ᱵᱷᱤᱰᱤᱭᱳ ᱠᱟᱛᱷᱟ ᱠᱤᱱ ᱞᱟᱹᱭ ᱠᱮᱜᱼᱟ, ᱴᱷᱤᱠ ᱜᱮᱭᱟ, ᱪᱮᱫ ᱠᱷᱟᱹᱛᱤᱨ ᱵᱟᱭ ᱵᱮᱥᱟ? ᱟᱨ ᱚᱱᱟ ᱵᱚᱱ ᱧᱮᱞᱟ, ᱢᱤᱢᱤᱫᱴᱟᱝ ᱡᱟᱭᱜᱟ ᱨᱮᱫᱚ ᱥᱮᱛᱟ ᱵᱷᱩ ᱦᱚᱸ ᱵᱮᱥ ᱜᱮᱭᱟ᱾ ᱦᱟᱹᱛᱤ ᱠᱚ ᱦᱮᱡ ᱠᱚᱜᱼᱟ, ᱥᱮᱛᱟ ᱠᱚ ᱵᱷᱩᱭᱟ᱾ ᱢᱤᱫ ᱫᱷᱟᱣ ᱫᱚ ᱦᱟᱹᱛᱤ ᱚᱱᱮ ᱟᱵᱚᱣᱟᱜ ᱤᱭᱟᱹ ᱨᱮ, ᱠᱩᱞᱦᱤ ᱴᱷᱮᱡ, ᱥᱮᱛᱟ ᱵᱷᱩ ᱠᱷᱟᱹᱛᱤᱨ ᱤᱧ ᱵᱟᱲᱟᱭ ᱠᱮᱜᱼᱟ ᱥᱮ᱾ ᱟᱫᱚ ᱮᱱᱛᱮ ᱨᱮᱦᱚᱸ ᱟᱢ ᱫᱚ ᱵᱟᱲᱟᱭᱟ, ᱤᱭᱟᱹ ᱥᱮᱛᱟ ᱜᱮ ᱦᱟᱱᱮᱢ ᱪᱟᱞᱟᱣ ᱞᱮᱱ ᱫᱚ, ᱫᱟᱹᱲ, ᱦᱳᱭ᱾ ᱦᱤᱴᱟᱹᱲ ᱥᱟᱵ ᱠᱟᱛᱮ᱾ ᱦᱳᱭ, ᱚᱱᱟᱜᱮ ᱟᱫᱚ ᱥᱮᱛᱟ ᱵᱷᱩ ᱠᱷᱟᱹᱛᱤᱨᱤᱧ ᱵᱟᱲᱟᱭ ᱠᱮᱜᱼᱟ ᱥᱮ, ᱦᱟᱹᱛᱤ᱾ ᱯᱚᱨᱮᱛᱮ ᱥᱮᱛᱟᱧ ᱪᱟᱯᱟᱫ ᱮ ᱠᱟᱱᱟ, ᱤᱧ ᱞᱟᱹᱭ, "ᱱᱩᱭ ᱥᱮᱛᱟ ᱪᱮᱫ ᱠᱷᱟᱹᱛᱤᱨᱮ ᱵᱷᱩᱭᱟ?" ᱚᱸᱰᱮ ᱜᱮ ᱪᱟᱯᱟᱫ ᱵᱟᱨ ᱯᱮ ᱜᱚᱫ ᱫᱮᱠᱷᱟ ᱠᱟᱫᱮᱭᱟᱹᱧ, ᱟᱹᱪᱩᱨ᱾ ᱦᱟᱸᱰᱮ ᱫᱚ ᱦᱟᱹᱛᱤ ᱛᱤᱸᱜᱩ ᱟᱠᱟᱱᱟᱭ᱾ ᱟᱹᱪᱩᱨ ᱵᱤᱦᱩᱨ ᱟᱛᱮ ᱫᱤᱱ ᱥᱚᱵᱷᱟᱭ ᱪᱟᱯᱟᱫ ᱮ ᱠᱟᱱᱟ, ᱟᱫᱚ ᱟᱡ ᱫᱚ ᱵᱟᱲᱟᱭ ᱦᱟᱸᱜ ᱦᱟᱹᱛᱤ, ᱤᱭᱟᱹ, ᱦᱟᱹᱛᱤ ᱥᱮᱛᱟ ᱜᱮ᱾ ᱥᱮᱛᱟ ᱜᱮ᱾ ᱯᱩᱨᱟᱹ ᱥᱟᱢᱱᱟ ᱥᱟᱢᱱᱤ ᱟᱥᱮ᱾ ᱯᱩᱨᱟᱹ ᱥᱟᱢᱟᱝ᱾ ᱚᱱᱟ ᱡᱩᱫᱤ ᱥᱮᱛᱟ ᱵᱟᱭ ᱛᱟᱦᱮᱸ ᱠᱚᱜᱼᱟᱭ, ᱪᱩᱯᱪᱟᱯ ᱤᱧᱤᱧ ᱩᱰᱩᱠ ᱠᱚᱜᱼᱟ, ᱦᱟᱹᱛᱤ ᱥᱟᱞᱟᱜ ᱤᱧ ᱧᱟᱯᱟᱢ ᱠᱚᱜᱼᱟ᱾ ᱥᱮᱛᱟᱭ ᱛᱟᱦᱮᱸ ᱠᱟᱱ ᱠᱷᱟᱹᱛᱤᱨ ᱫᱟᱹᱲ ᱫᱟᱹᱲ ᱛᱮ᱾ ᱢᱟᱱᱮ, ᱨᱟᱹᱜᱤ ᱛᱮ ᱚᱰᱚᱠ ᱦᱩᱭᱱᱟ, ᱦᱟᱱᱛᱮ ᱨᱮ, ᱢᱟᱱᱮ, ᱦᱟᱹᱛᱤ ᱧᱮᱞ ᱦᱩᱭᱱᱟ᱾ ᱢᱟᱱᱮ, ᱚᱱᱟ ᱠᱚ ᱠᱮᱥ ᱨᱮᱫᱚ ᱥᱮᱛᱟ ᱵᱷᱩ ᱵᱮᱥᱟ, ᱢᱤᱢᱤᱫᱴᱟᱝ ᱠᱮᱥ ᱨᱮ᱾ ᱚᱱᱚᱱᱛᱚ ᱦᱮᱢᱵᱨᱚᱢ, ᱥᱩᱯᱚᱨ ᱰᱩᱯᱚᱨ ᱟᱹᱛᱩ ᱵᱟᱹᱦᱩ ᱠᱩᱲᱤ ᱠᱟᱛᱷᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱱᱛᱟᱲ ᱵᱷᱤᱰᱤᱭᱳ, ᱱᱚᱰᱮ ᱡᱚᱦᱟᱨ, ᱡᱚᱦᱟᱨ, ᱟᱹᱰᱤ ᱱᱟᱯᱟᱭ ᱥᱚᱸᱰᱮ ᱛᱮᱞᱟ ᱨᱩᱣᱟᱹᱲ᱾ ᱡᱚᱛᱚ ᱦᱚᱲ ᱛᱮᱯᱮ ᱮᱢ ᱟᱠᱟᱫ, ᱟᱹᱰᱤ ᱱᱟᱯᱟᱭ ᱵᱩᱡᱷᱟᱹᱣ ᱮᱱᱟ᱾ ᱡᱚᱦᱟᱨ, ᱡᱚᱛᱚ ᱦᱚᱲ ᱛᱮᱯᱮ ᱮᱢ ᱟᱠᱟᱫ᱾ ᱦᱮᱸ, ᱡᱚᱦᱟᱨ᱾ ᱡᱚᱦᱟᱨ᱾ ᱟᱹᱰᱤ ᱟᱹᱰᱤ ᱥᱟᱨᱦᱟᱣ ᱪᱮᱫ ᱛᱟᱠᱚ᱾ ᱯᱟᱣᱰᱟᱨ ᱚᱡᱚᱜ ᱠᱟᱜ ᱥᱮ ᱪᱮᱫ? ᱵᱷᱩᱛ ᱞᱮᱠᱟ ᱧᱮᱞᱚᱜ ᱠᱟᱱᱟ᱾ ᱯᱩᱸᱰ ᱜᱮ᱾ ᱮᱢ ᱢᱩᱨᱢᱩ, good evening all ᱥᱟᱱᱰᱮ ᱛᱮᱞᱟ ᱟᱹᱛᱩ ᱵᱟᱹᱦᱩ ᱠᱩᱲᱤ ᱴᱤᱢ, ᱡᱚᱛᱚ ᱟᱹᱰᱤ ᱱᱟᱯᱟᱭ ᱜᱮ᱾ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ ᱟᱹᱰᱤ ᱟᱹᱰᱤ ᱟᱞᱮ ᱥᱟᱨᱦᱟᱣ᱾ ᱯᱟᱦᱴᱟ ᱠᱷᱚᱱ᱾ ᱫᱩᱞᱟᱹᱨᱤ ᱦᱮᱢᱵᱨᱚᱢ, ᱟᱹᱰᱤ ᱟᱹᱰᱤ ᱥᱟᱨᱦᱟᱣ ᱟᱹᱞᱤᱧ ᱥᱮᱱ ᱠᱷᱚᱱ ᱫᱟᱫᱟ, ᱵᱟᱹᱦᱩ ᱠᱚ ᱟᱨ ᱵᱤᱴᱤ ᱟᱨ ᱵᱟᱹᱵᱩ ᱦᱚᱸ, ᱵᱟᱹᱵᱩ, ᱵᱟᱹᱦᱩ, ᱵᱤᱴᱤ ᱡᱚᱛᱚ ᱦᱚᱲ ᱜᱮ᱾ ᱦᱮᱡ ᱠᱟᱱᱟᱞᱮ᱾ ᱛᱮᱦᱮᱧ ᱫᱚ ᱨᱟᱹᱥᱠᱟᱹ ᱠᱚᱜ ᱛᱟᱵᱚᱱ ᱯᱮ᱾ ᱥᱳᱱᱤᱭᱟ, ᱥᱳᱱᱤᱭᱟ, ᱵᱟᱦᱟᱫᱩᱨ ᱫᱟᱫᱟ, ᱱᱤᱠᱚ ᱠᱟᱛᱮᱫ ᱵᱷᱤᱰᱤᱭᱳ ᱮᱢ ᱟᱲᱟᱜ ᱟᱠᱟᱜᱼᱟ, ᱟᱹᱰᱤ ᱢᱚᱡᱮᱢ ᱧᱮᱞᱚᱜ ᱠᱟᱱᱟ, ᱢᱮᱠᱚᱯ ᱠᱟᱛᱮ, ᱢᱮᱠᱚᱯ ᱠᱟᱛᱮ ᱵᱷᱤᱰᱤᱭᱳᱢ ᱟᱲᱟᱜ ᱠᱟᱜᱼᱟ, ᱟᱹᱰᱤ ᱢᱚᱡᱮᱢ ᱧᱮᱞᱚᱜ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱟᱱᱥᱤᱝ ᱵᱞᱚᱜ, ᱥᱟᱹᱜᱩᱱ ᱡᱚᱦᱟᱨ ᱥᱟᱱᱟᱢ ᱠᱚ, ᱡᱷᱟᱲᱠᱷᱚᱸᱰ ᱫᱤᱥᱚᱢ ᱠᱷᱚᱱ ᱯᱷᱩᱞ ᱥᱟᱯᱳᱨᱴ, ᱡᱷᱟᱲᱠᱷᱚᱸᱰ ᱫᱤᱥᱚᱢ ᱠᱷᱚᱱ ᱯᱷᱩᱞ ᱥᱟᱯᱳᱨᱴ ᱠᱤᱱ ᱞᱟᱹᱭ᱾ ᱠᱷᱩᱵ ᱨᱟᱹᱥᱠᱟᱹ ᱞᱮ ᱵᱩᱡᱷᱟᱹᱣ ᱠᱮᱫᱟ᱾ ᱟᱹᱰᱤ ᱨᱟᱹᱥᱠᱟᱹ, ᱚᱱᱠᱟ ᱜᱮ ᱥᱟᱯᱳᱨᱴ ᱛᱟᱦᱮᱱ ᱢᱟ ᱟᱯᱮ ᱠᱚᱣᱟᱜ᱾ ᱨᱟᱭᱪᱟᱸᱫ ᱢᱩᱨᱢᱩ ᱫᱟᱫᱟ ᱯᱷᱟᱥᱴ ᱠᱚᱢᱮᱱᱴ ᱠᱤᱱ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ, ᱡᱟᱦᱳᱠ ᱯᱩᱭᱞᱩ ᱨᱮᱵᱤᱱ ᱠᱚᱢᱮᱱᱴ ᱠᱟᱜᱼᱟ ᱧᱮᱞᱟᱛᱮ᱾ ᱱᱩᱠᱤᱱ ᱨᱟᱭᱪᱟᱸᱫ ᱢᱩᱨᱢᱩ ᱛᱟᱹᱠᱤᱱ ᱵᱟᱨᱭᱟ ᱯᱮᱭᱟ ᱠᱤᱱ ᱠᱚᱢᱮᱱᱴ ᱠᱟᱜᱼᱟ, ᱟᱹᱰᱤ ᱟᱹᱰᱤ ᱥᱟᱨᱦᱟᱣ᱾ ᱥᱚᱨᱮᱱ ᱥᱤᱠᱟᱹᱨᱤᱭᱟᱹ, ᱥᱟᱹᱜᱩᱱ ᱥᱤᱸᱜᱟᱹᱲ ᱵᱤᱭᱮᱥ ᱫᱟᱫᱟ, ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱜᱼᱟ᱾ ᱮ ᱵᱟᱯᱟ ᱨᱮ, ᱟᱱᱫᱷᱨᱚ ᱯᱨᱚᱫᱮᱥ᱾ ᱟᱱᱫᱷᱨᱚ ᱯᱨᱚᱫᱮᱥ᱾ ᱟᱹᱰᱤ ᱟᱹᱰᱤ ᱥᱟᱨᱦᱟᱣ, ᱡᱟᱦᱳᱠ ᱚᱸᱰᱮ ᱠᱷᱚᱱ ᱦᱚᱸ ᱵᱷᱤᱰᱤᱭᱳ ᱵᱤᱱ ᱧᱮᱞ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ᱾ ᱤᱱᱟᱹ ᱜᱮ ᱫᱮᱠᱷᱟ ᱫᱚ᱾ ᱪᱳᱭᱛᱚᱱ, ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ, ᱵᱟᱦᱟᱫᱩᱨ ᱫᱟ ᱥᱚᱸᱰᱮ ᱛᱟᱞᱟ ᱟᱹᱰᱤ ᱢᱚᱡᱽ ᱦᱩᱭ ᱟᱠᱟᱱᱟ᱾ ᱟᱨᱦᱚᱸ ᱱᱚᱝᱠᱟ ᱜᱮ ᱟᱹᱜᱩ ᱯᱮ ᱵᱟᱦᱟᱫᱩᱨ ᱫᱟ, ᱤᱧᱟᱹᱜ ᱭᱩᱴᱩᱵᱽ ᱪᱮᱱᱮᱞ ᱥᱟᱵᱥᱠᱨᱟᱭᱤᱵ ᱠᱟᱹᱛᱤᱧ ᱢᱮ, ᱥᱤᱵᱞᱟᱞ ᱦᱮᱢᱵᱨᱚᱢ ᱮᱱᱴᱟᱨᱴᱮᱱᱢᱮᱱᱴ ᱠᱟᱱᱟ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱴᱷᱤᱠ ᱜᱮᱭᱟ, ᱥᱟᱵᱥᱠᱨᱟᱭᱤᱵ ᱦᱩᱭᱩᱜᱼᱟ᱾ ᱥᱤᱵᱞᱟᱞ ᱦᱮᱢᱵᱨᱚᱢ ᱮᱱᱴᱟᱨᱴᱮᱱᱢᱮᱱᱴ ᱠᱟᱱᱟ᱾ ᱥᱩᱜᱤ ᱵᱟᱥᱠᱮ, ᱵᱟᱦᱟᱫᱩᱨ ᱫᱟ ᱥᱟᱱᱟᱢ ᱠᱚ ᱥᱟᱹᱜᱩᱱ ᱡᱚᱦᱟᱨ, ᱨᱟᱭᱨᱚᱝᱯᱩᱨ ᱠᱷᱚᱱ ᱠᱤᱱ ᱞᱟᱹᱭ ᱠᱮᱜᱼᱟ᱾ ᱥᱩᱜᱤ ᱵᱟᱥᱠᱮ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱨᱟᱭᱥᱮᱱ ᱢᱩᱨᱢᱩ, ᱵᱷᱤᱰᱤᱭᱳ ᱟᱲᱟᱜ ᱛᱟᱨᱟ ᱜᱤᱧ ᱧᱮᱞ ᱠᱮᱜᱼᱟ, ᱛᱟᱯᱚᱨᱮᱧ ᱠᱚᱢᱮᱱᱴ ᱠᱮᱜᱼᱟ᱾ ᱟᱪᱪᱷᱟ, ᱨᱟᱭᱥᱮᱱ ᱢᱩᱨᱢᱩ, ᱟᱹᱰᱤ ᱟᱹᱰᱤ ᱥᱟᱨᱦᱟᱣ, ᱯᱩᱨᱟᱹ ᱯᱷᱟᱥᱴ, ᱚᱱᱟ ᱠᱷᱟᱹᱛᱤᱨ ᱠᱤᱱ ᱞᱟᱹᱭᱮᱜᱼᱟ, ᱯᱷᱟᱥᱴ ᱠᱚᱢᱮᱱᱴ᱾ ᱟᱹᱰᱤ ᱟᱹᱰᱤ ᱱᱚᱝᱠᱟ ᱜᱮ ᱯᱷᱟᱥᱴ ᱠᱚᱜ ᱵᱤᱱ᱾ ᱱᱚᱝᱠᱟ ᱜᱮ ᱧᱮᱞ ᱛᱟᱵᱚᱱ ᱯᱮ, ᱟᱯᱮ ᱠᱚᱣᱟᱜ ᱥᱟᱯᱳᱨᱴ ᱛᱟᱦᱮᱱ ᱠᱷᱟᱱ ᱟᱞᱮ ᱦᱚᱸ ᱨᱟᱹᱥᱠᱟᱹ ᱛᱮ ᱱᱚᱝᱠᱟ ᱫᱤᱱ ᱦᱤᱞᱳᱜ ᱯᱷᱟᱥᱴ ᱠᱚᱜ ᱛᱟᱵᱚᱱ ᱵᱤᱱ᱾ ᱦᱳᱭ, ᱵᱷᱤᱰᱤᱭᱳ ᱞᱮ ᱵᱮᱱᱟᱣᱟ᱾ ᱟᱪᱪᱷᱟ, ᱤᱱᱟᱹ ᱯᱚᱨᱮ ᱱᱚᱛᱮ ᱠᱟᱹᱴᱤᱡ ᱵᱚᱱ ᱦᱤᱡᱩᱜᱼᱟ, ᱥᱮ ᱪᱮᱫ? ᱟᱨ ᱵᱷᱤᱰᱤᱭᱳ ᱥᱮᱱ ᱵᱚᱱ ᱥᱮᱱᱚᱜᱼᱟ᱾ ᱵᱷᱤᱰᱤᱭᱳ ᱢᱟ ᱚᱱᱠᱟ ᱢᱟ ᱟᱹᱛᱩ ᱵᱟᱹᱦᱩ ᱠᱩᱲᱤ ᱟᱲᱟᱜ ᱟᱠᱟᱱᱟ᱾ ᱟᱨ ᱚᱱᱟ ᱨᱮᱱᱟᱜ ᱠᱚᱢᱮᱱᱴ ᱯᱟᱲᱦᱟᱣ ᱛᱟᱵᱚᱱ ᱢᱮ᱾ ᱚᱠᱟ ᱨᱮᱱᱟᱜ? ᱚᱱᱟ ᱨᱮᱱᱟᱜ ᱟᱹᱛᱩ ᱵᱟᱹᱦᱩ ᱠᱩᱲᱤ ᱨᱮᱱᱟᱜ ᱥᱴᱮᱡᱽ ᱨᱮᱞᱮ ᱠᱚᱢᱮᱰᱤ ᱞᱮᱜᱼᱟ ᱟᱨ ᱪᱟᱞᱟᱣ ᱦᱩᱭ ᱞᱮᱱᱟ᱾ ᱚᱸᱰᱮ ᱦᱟᱸᱜ ᱪᱮᱫ ᱠᱚ ᱦᱟᱸᱜ ᱥᱮᱴᱮᱨ ᱟᱠᱟᱱᱟ, ᱢᱟᱱᱮ ᱪᱮᱫ ᱠᱚᱠᱚ ᱠᱚᱢᱮᱱᱴ ᱠᱟᱜᱼᱟ, ᱚᱱᱟ ᱟᱲᱟᱜ ᱦᱩᱭ ᱞᱮᱱᱟ᱾ ᱛᱚ ᱚᱱᱟ ᱠᱟᱹᱴᱤᱡ ᱵᱚᱱ ᱧᱮᱞ ᱧᱚᱜᱟ, ᱥᱮ ᱪᱮᱫ? ᱦᱮᱸ᱾ ᱠᱚᱢᱮᱱᱴ ᱵᱟᱲᱟ ᱠᱟᱜ ᱜᱮᱭᱟ ᱠᱚ 15 ᱞᱳᱠ ᱜᱟᱱ, ᱧᱮᱞ ᱧᱚᱜ ᱞᱮᱜᱮ ᱵᱚᱱ᱾ ᱚᱱᱚᱱᱛᱚ ᱦᱮᱢᱵᱨᱚᱢ ᱛᱟᱹᱠᱤᱱ ᱱᱚᱰᱮ ᱠᱤᱱ ᱠᱚᱢᱮᱱᱴ ᱠᱮᱜᱼᱟ, "ᱵᱷᱮᱨᱤ ᱱᱟᱭᱤᱥ ᱠᱚᱢᱮᱰᱤ", ᱟᱹᱰᱤ ᱟᱹᱰᱤ ᱥᱟᱨᱦᱟᱣ᱾ ᱫᱤᱣᱟᱱ ᱱᱚᱰᱮ ᱠᱤᱱ, "ᱣᱟᱦ ᱠᱭᱟ ᱠᱚᱢᱮᱰᱤ ᱦᱮ", ᱟᱹᱰᱤ ᱟᱹᱰᱤ ᱥᱟᱨᱦᱟᱣ᱾ ᱟᱪᱪᱷᱟ, ᱥᱩᱠᱨᱤᱭᱟ᱾ ᱥᱩᱠᱨᱤᱭᱟ, ᱥᱩᱠᱨᱤᱭᱟ᱾ ᱮᱢ ᱢᱩᱨᱢᱩ, ᱢᱤᱞᱚᱱ ᱛᱤᱠᱤᱱᱟᱜ ᱥᱮᱨᱮᱧ ᱛᱮ ᱛᱟᱞᱟ ᱫᱟᱹᱭ ᱦᱚᱸ ᱟᱹᱰᱤ ᱱᱟᱯᱟᱭ ᱜᱮ ᱮᱱᱮᱡ ᱜᱚᱫ ᱠᱮᱜᱼᱟᱭ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱪᱪᱷᱟ, ᱥᱩᱨᱡᱚᱢᱚᱬᱤ ᱦᱟᱸᱥᱫᱟ, ᱚᱠᱟ ᱥᱴᱮᱡᱽ ᱫᱟᱫᱟ? ᱪᱤᱛᱨᱚᱰᱟ, ᱢᱚᱭᱩᱨᱵᱷᱚᱸᱡᱽ᱾ ᱪᱤᱛᱨᱚᱰᱟ, ᱱᱚᱣᱟ ᱫᱚ ᱩᱥᱛᱤᱭᱟ ᱥᱴᱮᱴ᱾ ᱩᱥᱛᱤᱭᱟ ᱟᱹᱛᱩ, ᱪᱤᱛᱨᱚᱰᱟ, ᱩᱥᱛᱤᱭᱟ, ᱢᱚᱭᱩᱨᱵᱷᱚᱸᱡᱽ᱾ ᱨᱚᱜᱷᱩᱱᱟᱛᱷ ᱴᱩᱰᱩ, ᱟᱹᱰᱤ ᱠᱚᱲᱟ ᱜᱮ ᱵᱮᱥ ᱫᱟ, I am from ᱢᱚᱲᱫᱟ᱾ ᱢᱚᱲᱫᱟ ᱠᱷᱚᱱ ᱱᱩᱠᱤᱱ ᱠᱤᱱ ᱠᱚᱢᱮᱱᱴ ᱠᱮᱜᱼᱟ᱾ ᱟᱹᱰᱤ ᱟᱹᱰᱤ ᱥᱟᱨᱦᱟᱣ᱾ ᱤᱧ ᱫᱚ ᱛᱷᱤᱨ ᱟᱠᱟᱱ ᱛᱮ ᱠᱚᱭᱚᱜ ᱠᱟᱜᱼᱟ᱾ ᱢᱚᱲᱫᱟ᱾ ᱛᱤ ᱠᱚᱭᱚᱜᱮᱫ ᱛᱮ, ᱦᱟᱱᱛᱮ ᱠᱚᱭᱚᱜ᱾ ᱮᱢ ᱢᱩᱨᱢᱩ, ᱟᱹᱰᱤ ᱱᱟᱯᱟᱭ ᱜᱮ ᱠᱚᱢᱮᱰᱤ ᱦᱩᱭ ᱟᱠᱟᱱᱟ᱾ ᱦᱮᱢᱚᱱᱛ ᱦᱟᱸᱥᱫᱟ, ᱦᱟᱭ ᱨᱮ ᱦᱟᱭ ᱵᱤᱱᱫᱟᱥ ᱠᱚᱢᱮᱰᱤ, ᱦᱟᱭ ᱨᱮ ᱦᱟᱭ᱾ ᱦᱟᱭ ᱨᱮ ᱦᱟᱭ᱾ ᱦᱟᱭ ᱨᱮ ᱦᱟᱭ ᱵᱤᱱᱫᱟᱥ ᱠᱚᱢᱮᱰᱤ, ᱟᱹᱰᱤ ᱟᱹᱰᱤ ᱥᱟᱨᱦᱟᱣ᱾ ᱵᱟᱦᱟᱢᱩᱱᱤ ᱴᱩᱰᱩ, ᱟᱹᱰᱤ ᱡᱚᱵᱚᱨᱫᱚᱥᱛ ᱠᱚᱢᱮᱰᱤ ᱵᱷᱤᱰᱤᱭᱳ ᱵᱮᱥ ᱫᱟ, I am from ᱢᱚᱲᱫᱟ ᱵᱤᱥᱚᱭ᱾ I am from ᱢᱚᱲᱫᱟ ᱵᱤᱥᱚᱭ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱜᱤ ᱵᱟᱥᱠᱮ, ᱵᱟᱦᱟᱫᱩᱨ ᱵᱷᱟᱭ, ᱟᱹᱰᱤ ᱱᱟᱯᱟᱭ ᱥᱴᱮᱡᱽ ᱠᱚᱢᱮᱰᱤ᱾ ᱪᱳᱭᱛᱚᱱ, ᱟᱹᱰᱤ ᱟᱹᱰᱤ ᱥᱟᱨᱦᱟᱣ᱾ ᱵᱷᱟᱜᱟ ᱢᱟᱨᱰᱤ, ᱟᱹᱰᱤ ᱡᱷᱟᱠᱟᱥ ᱜᱮ ᱥᱩᱯᱟᱨ ᱠᱚᱢᱮᱰᱤ ᱵᱷᱤᱰᱤᱭᱳ, ᱤᱧ ᱜᱮ ᱴᱩᱱᱟᱹ ᱢᱟᱨᱰᱤ, ᱞᱟᱜᱮ ᱨᱟᱦᱚ, ᱟᱹᱰᱤ ᱟᱹᱰᱤ ᱥᱟᱨᱦᱟᱣ᱾ ᱞᱟᱜᱮ ᱨᱟᱦᱚ, ᱟᱹᱰᱤ ᱟᱹᱰᱤ ᱥᱟᱨᱦᱟᱣ᱾ ᱥᱟᱱᱛᱟᱲ ᱵᱷᱤᱰᱤᱭᱳ ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱵᱩᱫᱽᱱᱤ, ᱱᱟᱯᱟᱭ ᱠᱚᱢᱮᱰᱤ᱾ ᱱᱤᱱᱟᱹᱜ ᱜᱮ ᱱᱚᱣᱟ ᱨᱮ ᱥᱮᱴᱮᱨ ᱞᱮᱱᱟ᱾ ᱟᱪᱪᱷᱟ, ᱟᱨ ᱢᱤᱫᱴᱟᱝ ᱵᱚᱱ ᱧᱮᱞᱟ, ᱚᱱᱟ ᱫᱚ ᱠᱚᱢᱮᱰᱤ ᱵᱷᱤᱰᱤᱭᱳ ᱫᱚ ᱵᱟᱝ ᱠᱟᱱᱟ, ᱦᱮᱸ᱾ ᱦᱚᱞᱟᱱᱚᱜ ᱢᱤᱫᱴᱟᱝ ᱤᱧ ᱟᱲᱟᱜ ᱞᱮᱜᱼᱟ, ᱵᱟᱹᱨᱯᱟᱫᱟ ᱨᱮ ᱡᱚ ᱢᱟᱜ ᱮ ᱠᱟᱱ ᱛᱟᱦᱮᱸᱫ ᱠᱚ ᱢᱤᱫᱴᱟᱝ, ᱚᱱᱟ ᱪᱮᱛᱟᱱ ᱨᱮ ᱢᱤᱫᱴᱟᱝ ᱵᱷᱤᱰᱤᱭᱳᱧ ᱟᱲᱟᱜ ᱞᱮᱜᱼᱟ, ᱚᱱᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱤᱧ ᱢᱟ ᱵᱟᱹᱧ ᱪᱟᱞᱟᱣ ᱟᱠᱟᱱ ᱛᱟᱦᱮᱸᱫ, ᱜᱚᱢᱠᱮ ᱛᱟᱠᱚ ᱤᱧ ᱮᱠᱞᱟ ᱜᱤᱧ ᱪᱟᱞᱟᱣ ᱞᱮᱱᱟ ᱢᱟᱨᱠᱮᱴᱤᱝ᱾ ᱵᱷᱮᱡᱟ ᱞᱮᱫᱮ ᱛᱟᱦᱮᱸᱫ ᱞᱮ᱾ ᱚᱱᱟ ᱦᱮᱡ ᱠᱟᱛᱮ ᱞᱟᱹᱭ ᱠᱮᱜᱼᱟ, ᱡᱚᱠᱷᱚᱱ ᱟᱹᱰᱤ ᱵᱚᱛᱚᱨ ᱵᱩᱡᱷᱟᱹᱣ ᱮᱱᱟ᱾ ᱟᱪᱪᱷᱟ, ᱟᱹᱰᱤ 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 ᱰᱷᱮᱨ ᱠᱚᱢᱮᱱᱴ ᱥᱮᱴᱮᱨ ᱟᱠᱟᱱᱟ᱾ ᱚᱱᱟ ᱫᱚ ᱮᱠᱪᱩᱭᱮᱞᱤ ᱢᱤᱫᱴᱟᱝ ᱟᱣᱟᱨᱱᱮᱥ ᱞᱮᱠᱟᱛᱮ ᱦᱟᱸᱜ ᱤᱧ ᱵᱮᱱᱟᱣ ᱞᱮᱜᱼᱟ᱾ 53ᱴᱤ, 53ᱴᱤ ᱠᱚᱢᱮᱱᱴ ᱥᱮᱴᱮᱨ ᱟᱠᱟᱱᱟ, ᱧᱮᱞ ᱧᱚᱜ ᱞᱮᱜᱮ ᱵᱚᱱ, ᱦᱮᱸ᱾ ᱱᱚᱰᱮ ᱦᱟᱸᱜ ᱫᱷᱚᱨᱢᱟ ᱦᱮᱢᱵᱨᱚᱢ, ᱱᱚᱣᱟ ᱡᱤᱵᱚᱱ ᱯᱚᱨᱮ ᱦᱚᱲ ᱫᱚ ᱥᱮᱛᱟ, ᱯᱩᱥᱤ ᱟᱨ ᱮᱴᱟᱜ ᱡᱟᱦᱟᱱᱟᱜ ᱡᱚᱱᱛᱩ ᱵᱟᱠᱚ ᱵᱮᱱᱟᱜᱼᱟ, ᱢᱮᱱᱠᱷᱟᱱ ᱢᱟᱹᱱᱢᱤ ᱫᱚ ᱢᱟᱹᱱᱢᱤ ᱜᱮᱠᱚ ᱛᱟᱦᱮᱸᱜᱼᱟ᱾ ᱜᱚᱡ ᱯᱚᱨᱮ ᱢᱟᱹᱱᱢᱤᱭᱟᱜ ᱟᱛᱢᱟ ᱫᱚ ᱱᱚᱨᱚᱠ ᱵᱟᱝᱠᱷᱟᱱ ᱥᱚᱨᱚᱜᱽ ᱯᱩᱨᱤ ᱛᱮ ᱥᱮᱱᱚᱜᱼᱟ᱾ ᱚᱸᱰᱮ ᱫᱚ ᱡᱟᱭᱡᱩᱜᱽ ᱜᱮ ᱛᱟᱦᱮᱱᱟ᱾ ᱢᱤᱫ ᱫᱷᱟᱣ ᱜᱚᱡ ᱯᱚᱨᱮ ᱢᱟᱹᱱᱢᱤᱭᱟᱜ ᱫᱚᱥᱟᱨ ᱡᱚᱱᱚᱢ ᱫᱚ ᱵᱟᱹᱱᱩᱜᱼᱟ᱾ ᱢᱟᱹᱱᱢᱤ ᱡᱤᱵᱚᱱ ᱫᱚ ᱢᱤᱫ ᱫᱷᱟᱣ ᱜᱮ᱾ ᱜᱚᱡ ᱯᱚᱨᱮ ᱤᱥᱥᱚᱨ ᱜᱮ ᱥᱟᱱᱟᱢ ᱢᱟᱹᱱᱢᱤ ᱠᱚᱣᱟᱜ ᱵᱤᱪᱟᱹᱨ ᱠᱚᱣᱟ ᱟᱨ ᱟᱯᱟᱱ ᱟᱹᱯᱤᱱᱟᱜ ᱠᱟᱹᱢᱤ ᱚᱱᱩᱥᱟᱨᱮ ᱠᱩᱲᱟᱹᱭ ᱨᱮ ᱮᱢᱟ ᱵᱚᱱᱟᱭ᱾ ᱱᱚᱣᱟ ᱜᱮ ᱥᱟᱹᱨᱤ ᱠᱟᱛᱷᱟ ᱫᱚ᱾ ᱟᱪᱪᱷᱟ, ᱫᱷᱚᱨᱢᱟ ᱦᱮᱢᱵᱨᱚᱢ ᱛᱟᱹᱠᱤᱱ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱱᱩᱠᱤᱱ ᱠᱤᱱ ᱞᱟᱹᱭᱮᱜᱼᱟ, ᱜᱚᱡ ᱯᱚᱨᱮ ᱦᱟᱸᱜ ᱥᱚᱨᱚᱜᱽᱯᱩᱨᱤ ᱥᱮᱱ ᱦᱟᱸᱜ ᱵᱚᱱ ᱟᱛᱢᱟ ᱛᱮᱫ ᱪᱟᱞᱟᱜᱼᱟ᱾ ᱱᱚᱨᱚᱠᱯᱩᱨᱤ ᱵᱟᱝᱠᱷᱟᱱ ᱥᱚᱨᱚᱜᱽᱯᱩᱨᱤ ᱥᱮᱱ ᱵᱚᱱ ᱥᱮᱱᱚᱜᱼᱟ᱾ ᱟᱨ ᱢᱟᱹᱱᱢᱤ ᱡᱤᱵᱚᱱ ᱫᱚ ᱢᱤᱫ ᱫᱷᱟᱣ ᱜᱮ, ᱚᱱᱟ ᱠᱚ ᱠᱟᱛᱷᱟ ᱠᱤᱱ ᱞᱟᱹᱭ ᱠᱮᱜᱼᱟ᱾ ᱟᱨ ᱡᱟᱦᱟᱸ ᱞᱮᱠᱟ ᱵᱚᱱ ᱠᱟᱹᱢᱤᱭᱟ, ᱚᱱᱟ ᱦᱤᱥᱟᱹᱵ ᱛᱮ ᱠᱩᱲᱟᱹᱭ ᱵᱚᱱ ᱧᱟᱢᱟ᱾ ᱱᱚᱣᱟ ᱢᱤᱫᱴᱮᱱ ᱠᱟᱛᱷᱟ᱾ ᱤᱧᱟᱹᱜ ᱵᱚᱦᱚᱜ ᱨᱮ ᱢᱤᱫᱴᱮᱱ ᱠᱟᱛᱷᱟ ᱢᱮᱱᱟᱜᱼᱟ, ᱚᱱᱟ ᱦᱚᱸ ᱠᱟᱹᱴᱤᱡ ᱤᱧ ᱞᱟᱹᱭ ᱥᱚᱫᱚᱨᱟ᱾ ᱟᱪᱪᱷᱟ, ᱟᱵᱚ ᱡᱟᱦᱟᱸ ᱞᱮᱠᱟ ᱢᱟᱹᱱᱢᱤ ᱱᱤᱛᱚᱜ ᱵᱚᱱ ᱡᱚᱱᱢᱚ ᱟᱠᱟᱱᱟ, 50-60 ᱵᱚᱪᱷᱚᱨ ᱠᱤ 100 ᱵᱚᱪᱷᱚᱨ ᱦᱟᱸᱜ ᱵᱚᱱ ᱵᱟᱧᱪᱟᱜᱼᱟ, ᱡᱟᱦᱟᱸ ᱛᱤᱱᱟᱹᱜ ᱜᱮ᱾ ᱟᱪᱪᱷᱟ, ᱥᱚᱨᱚᱜᱽᱯᱩᱨᱤ ᱜᱚᱡ ᱯᱚᱨᱮ ᱵᱚᱱ ᱥᱮᱱᱚᱜᱼᱟ, ᱚᱠᱚᱭ ᱞᱟᱹᱭᱟᱫ ᱵᱚᱱᱟᱭ? ᱥᱚᱨᱚᱜᱽᱯᱩᱨᱤ ᱜᱚᱡ ᱯᱚᱨᱮ ᱫᱚᱠᱚ ᱥᱮᱱᱚᱜᱼᱟ, ᱵᱮᱥᱟᱜ ᱮᱢ ᱠᱟᱹᱢᱤ ᱠᱟᱜ ᱠᱷᱟᱱ, ᱚᱠᱚᱭ ᱞᱟᱹᱭᱟᱫ ᱵᱚᱱᱟᱭ? ᱚᱠᱚᱭ ᱞᱟᱹᱭ ᱛᱮᱜᱮ ᱠᱚ ᱞᱟᱹᱭᱟ᱾ ᱞᱟᱹᱭ ᱛᱮᱜᱮ ᱵᱚᱱ ᱵᱟᱲᱟᱭ ᱠᱟᱜᱼᱟ ᱥᱚᱨᱚᱜᱽᱯᱩᱨᱤ ᱠᱚ ᱥᱮᱱᱚᱜᱼᱟ, ᱢᱮᱱᱠᱷᱟᱱ ᱥᱮ ᱟᱨ ᱵᱳᱭ ᱠᱚᱨᱮ ᱯᱟᱲᱦᱟᱣ ᱵᱟᱲᱟ ᱟᱠᱟᱫ᱾ ᱚᱱᱟ ᱯᱟᱲᱦᱟᱣ ᱜᱮ, ᱚᱱᱟ ᱦᱚᱸᱛᱚ ᱢᱟᱹᱱᱢᱤ ᱜᱮᱠᱚ ᱚᱞ ᱠᱟᱜᱼᱟ᱾ ᱚᱞ ᱠᱟᱜᱼᱟ ᱠᱚ, ᱦᱳᱭ᱾ ᱥᱮ ᱪᱚᱴ ᱠᱷᱚᱡ ᱦᱟᱸᱜ ᱥᱚᱨᱚᱜᱽᱯᱩᱨᱤ ᱨᱤᱱ ᱦᱚᱲ ᱫᱚ ᱦᱮᱡ ᱠᱟᱛᱮ ᱫᱚ ᱵᱟᱠᱚ ᱞᱟᱹᱭ ᱠᱟᱜ ᱵᱚᱱᱟ, ᱟᱵᱚ ᱜᱚᱡ ᱯᱚᱨᱮ ᱫᱚ ᱥᱚᱨᱚᱜᱽᱯᱩᱨᱤ ᱵᱚᱱ ᱥᱮᱱᱚᱜᱼᱟ᱾ ᱥᱮ ᱜᱚᱡ ᱯᱚᱨᱮ ᱱᱚᱨᱚᱠᱯᱩᱨᱤ ᱵᱚᱱ ᱥᱮᱱᱚᱜᱼᱟ, ᱚᱱᱟ ᱦᱚᱸ ᱵᱟᱠᱚ ᱞᱟᱹᱭ ᱠᱟᱜ ᱵᱚᱱᱟ᱾ ᱚᱸᱰᱮᱱ ᱠᱚ ᱦᱚᱲ ᱫᱚ, ᱱᱚᱨᱚᱠ ᱨᱤᱱ ᱦᱚᱲ ᱦᱮᱡ ᱠᱟᱛᱮ ᱠᱚ ᱞᱟᱹᱭ ᱠᱟᱜ ᱵᱚᱱᱟ, ᱟᱢ ᱫᱚ ᱜᱚᱡ ᱯᱚᱨᱮ ᱱᱚᱨᱚᱠ ᱮᱢ ᱥᱮᱱᱚᱜᱼᱟ᱾ ᱛᱚ ᱟᱵᱚ ᱜᱮ ᱱᱚᱰᱮ ᱵᱚᱱ ᱪᱮᱫ ᱠᱟᱜᱼᱟ, ᱵᱩᱦᱤ ᱠᱚᱨᱮ ᱯᱟᱲᱦᱟᱣ ᱠᱟᱛᱮ, ᱦᱟᱸᱰᱮ ᱱᱟᱰᱮ ᱠᱷᱚᱡ ᱟᱸᱡᱚᱢ ᱠᱟᱛᱮ, ᱛᱚ ᱜᱚᱡ ᱞᱮᱠᱷᱟᱱ ᱫᱚ ᱥᱚᱨᱚᱜᱽᱯᱩᱨᱤ ᱵᱟᱠᱷᱟᱡ ᱱᱚᱨᱚᱠᱯᱩᱨᱤ, ᱵᱟᱨᱭᱟ ᱯᱩᱨᱤ ᱵᱚᱱ ᱪᱟᱞᱟᱜᱼᱟ᱾ ᱚᱠᱚᱭ ᱵᱮᱥᱟᱜ ᱮ ᱠᱟᱹᱢᱤᱭᱟ ᱩᱱᱤ ᱫᱚ ᱥᱚᱨᱚᱜᱽᱯᱩᱨᱤ, ᱚᱠᱚᱭ ᱵᱟᱹᱲᱤᱡᱟᱜ ᱮ ᱠᱟᱹᱢᱤᱭᱟ ᱩᱱᱤ ᱫᱚ ᱱᱚᱨᱚᱠᱯᱩᱨᱤ᱾ ᱚᱠᱚᱭ ᱦᱚᱸ ᱜᱚᱡ ᱯᱚᱨᱮ ᱢᱟ, ᱫᱷᱚᱨᱚ ᱡᱮ ᱚᱠᱚᱭ ᱜᱚᱡ ᱮᱱᱟᱭ, ᱩᱱᱤ ᱞᱟᱹᱭ ᱠᱮᱵᱚᱱ, "ᱤᱧ ᱫᱚ ᱥᱚᱨᱚᱜᱽ ᱨᱮ ᱢᱤᱱᱟᱹᱧᱟ᱾" ᱜᱚᱡ ᱯᱚᱨᱮ ᱢᱟ ᱩᱱᱤ ᱵᱟᱭ ᱨᱚᱲ ᱫᱟᱲᱮᱭᱟᱜ ᱠᱟᱱᱟ᱾ ᱩᱱᱤ ᱢᱟ ᱜᱚᱡ ᱮᱱᱟ᱾ ᱩᱱᱤ ᱜᱚᱡ ᱮᱱᱟᱭ, ᱩᱱᱤ ᱞᱟᱹᱭ ᱟᱵᱚᱱ, ᱠᱤᱝᱵᱟ ᱟᱵᱚ ᱵᱟᱧᱪᱟᱣ ᱛᱩᱞᱩᱡ ᱥᱚᱨᱚᱜᱽ ᱵᱟᱵᱚᱱ ᱧᱮᱞ ᱠᱟᱜᱼᱟ, ᱚᱱᱟ ᱢᱟ ᱜᱚᱡ ᱯᱚᱨᱮ ᱜᱮᱠᱚ ᱥᱮᱱᱚᱜᱼᱟ᱾ ᱟᱨ ᱜᱚᱡ ᱦᱚᱲ ᱢᱟ ᱵᱟᱭ ᱨᱚᱲ ᱫᱟᱲᱮᱭᱟᱜ ᱠᱟᱱᱟᱭ, ᱛᱚᱵᱮ ᱫᱚ ᱥᱟᱹᱨᱤ ᱪᱤᱠᱟᱹ ᱛᱮᱵᱚᱱ ᱴᱷᱤᱠᱟᱹᱭᱟ? ᱥᱚᱨᱚᱜᱽᱯᱩᱨᱤ, ᱱᱚᱨᱚᱠᱯᱩᱨᱤ ᱦᱮᱱᱟᱜᱼᱟ ᱛᱚ ᱚᱱᱟ ᱵᱟᱨᱭᱟ ᱯᱩᱨᱤ, ᱥᱮ ᱚᱱᱟ ᱫᱚ ᱠᱷᱟᱹᱞᱤ ᱜᱮ? ᱦᱳᱭ, ᱦᱳᱭ, ᱚᱱᱟ ᱵᱟᱵᱚᱱ ᱴᱷᱤᱠᱟᱹ᱾ ᱵᱟᱵᱚᱱ ᱴᱷᱤᱠᱟᱹ ᱠᱟᱜᱼᱟ᱾ ᱟᱨ ᱢᱟᱹᱱᱢᱤ ᱡᱚᱱᱚᱢ ᱚᱠᱟ, ᱱᱚᱣᱟ ᱢᱟᱹᱱᱢᱤ ᱡᱚᱱᱚᱢ ᱱᱤᱛ ᱦᱟᱸᱜ ᱢᱮᱱᱟᱜ ᱵᱚᱱᱟ, ᱱᱤᱭᱟᱹ ᱯᱚᱨᱮ ᱠᱚ ᱞᱟᱹᱭᱟ ᱟᱨᱦᱚᱸ ᱵᱮᱥᱟᱜ ᱮᱢ ᱠᱟᱹᱢᱤ ᱠᱷᱟᱱᱮᱢ ᱢᱟᱹᱱᱢᱤᱢ ᱡᱚᱱᱚᱢᱚᱜᱼᱟ, ᱵᱟᱠᱷᱟᱡ ᱦᱟᱱᱟᱢ ᱡᱚᱱᱚᱢᱚᱜᱼᱟ, ᱱᱟᱣᱟᱢ ᱡᱚᱱᱚᱢᱚᱜᱼᱟ᱾ ᱚᱱᱟ ᱦᱚᱸ, ᱚᱱᱟ ᱜᱚᱡ ᱯᱚᱨᱮ ᱡᱩᱫᱤ ᱞᱟᱹᱭ ᱠᱮᱵᱚᱱ ᱢᱤᱫ ᱦᱚᱲ ᱵᱟᱧᱪᱟᱣ ᱠᱟᱛᱮ ᱡᱮ ᱤᱧ ᱫᱚ ᱥᱚᱨᱚᱜᱽ ᱨᱤᱧ ᱵᱟᱥᱟᱭᱮᱱᱟ ᱛᱮᱦᱮᱧ ᱠᱷᱚᱡ ᱫᱚ, ᱚᱱᱟ ᱦᱚᱸ ᱵᱟᱠᱚ ᱞᱟᱹᱭ ᱟᱵᱚᱱ ᱠᱟᱱᱟ᱾ ᱠᱚᱱᱯᱷᱤᱭᱩᱡᱽ ᱪᱮᱛᱟᱱ ᱨᱮᱜᱮ ᱢᱮᱱᱟᱜ ᱵᱚᱱᱟ᱾ ᱚᱱᱟ ᱠᱷᱟᱹᱛᱤᱨ ᱢᱮᱱᱠᱷᱟᱱ ᱵᱮᱥᱟᱜ ᱵᱚᱱ ᱠᱟᱹᱢᱤ ᱠᱷᱟᱱ ᱫᱚ ᱥᱚᱨᱚᱜᱽ ᱨᱮᱵᱚᱱ ᱛᱟᱦᱮᱱᱟ, ᱚᱱᱟ ᱫᱚ ᱟᱹᱰᱤ ᱫᱤᱱ ᱠᱷᱚᱡ ᱵᱚᱱ ᱟᱸᱡᱚᱢ ᱟᱹᱜᱩ ᱠᱟᱜᱼᱟ᱾ ᱚᱱᱟ ᱦᱤᱥᱟᱹᱵ ᱛᱮ ᱵᱮᱥ ᱠᱟᱹᱢᱤ ᱫᱚᱨᱠᱟᱨ᱾ ᱟᱨ ᱱᱚᱨᱚᱠ ᱨᱮᱫᱚ ᱠᱚ ᱞᱟᱹᱭᱟ, ᱡᱟᱦᱟᱸᱭ ᱠᱚ ᱠᱷᱟᱨᱟᱯᱮᱢ ᱠᱟᱹᱢᱤ ᱠᱟᱜᱼᱟ, ᱚᱸᱰᱮ ᱠᱩᱲᱟᱹᱭᱮᱢ ᱧᱟᱢᱟ, ᱞᱚᱞᱚ ᱪᱮᱫ? ᱞᱚᱞᱚ ᱥᱮᱸᱜᱮᱞ ᱞᱚᱞᱚ ᱥᱮᱸᱜᱮᱞ ᱨᱮ ᱞᱚᱞᱚ ᱥᱩᱱᱩᱢ ᱠᱚᱨᱮ ᱠᱚ ᱦᱟᱱᱮ ᱯᱩᱠᱲᱤ ᱞᱮᱠᱟ ᱠᱚ ᱪᱷᱟᱸᱠᱟᱣ ᱢᱮᱭᱟ᱾ ᱞᱟᱹᱭ ᱵᱟᱲᱟᱭᱟᱠᱚ, ᱟᱫᱚ ᱚᱱᱟ ᱠᱚ ᱟᱸᱡᱚᱢ ᱠᱚᱛᱮ ᱦᱚᱸ ᱵᱚᱛᱚᱨ ᱵᱩᱡᱷᱟᱹᱜᱼᱟ, ᱦᱩᱭ ᱠᱚᱜᱼᱟ᱾ ᱛᱚ ᱚᱱᱮ ᱚᱱᱠᱟ ᱠᱟᱛᱷᱟ, ᱟᱛᱢᱟ ᱚᱠᱟ ᱥᱮᱫ, ᱜᱚᱡ ᱯᱚᱨᱮ ᱢᱟ ᱟᱛᱢᱟ ᱚᱠᱟ ᱥᱮᱫ ᱪᱟᱞᱟᱜᱼᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱜᱚᱡ ᱦᱚᱲᱮ ᱞᱟᱹᱭ ᱠᱮᱵᱚᱱ, ᱡᱟᱦᱟᱸᱭ ᱦᱚᱨᱛᱮ ᱪᱟᱞᱟᱜ ᱠᱟᱱᱟᱭ, ᱜᱚᱡ ᱮᱱᱟᱭ᱾ ᱟᱵᱚ ᱯᱷᱤᱞᱢ ᱠᱚᱨᱮ ᱵᱚᱱ ᱧᱮᱞ ᱠᱟᱜᱼᱟ, ᱚᱱᱟ ᱢᱟ ᱥᱩᱴᱤᱝᱟ, ᱡᱮ ᱟᱛᱢᱟ ᱟᱹᱪᱩᱨ ᱵᱟᱲᱟᱜ ᱠᱟᱱᱟᱭ, ᱠᱚᱭᱚᱜ ᱠᱟᱫᱮᱭᱟᱭ, ᱤᱧᱟᱹᱜ ᱦᱚᱲᱢᱚ ᱚᱠᱟ ᱥᱮᱫ ᱠᱚ ᱤᱫᱤᱭᱮᱫᱼᱟ᱾ ᱢᱮᱱᱠᱷᱟᱱ ᱥᱟᱹᱨᱤ ᱨᱮ ᱜᱚᱡ ᱯᱚᱨᱮ ᱦᱟᱸᱜ ᱚᱠᱚᱭ ᱚᱞ ᱠᱟᱜᱼᱟᱭ ᱩᱱᱤ ᱦᱚᱸᱛᱚ ᱟᱹᱣᱨᱤ ᱜᱩᱡᱩᱜᱼᱟᱭ᱾ ᱚᱠᱚᱭ ᱯᱷᱤᱞᱢ ᱮ ᱥᱩᱴᱤᱝ ᱦᱚᱪᱚ ᱠᱟᱜᱼᱟ ᱩᱱᱤ ᱦᱚᱸ ᱟᱹᱣᱨᱤ ᱜᱩᱡᱩᱜᱼᱟᱭ᱾ ᱩᱱᱤ ᱜᱚᱡ ᱯᱚᱨᱮ ᱪᱮᱫ ᱪᱤᱠᱟᱹᱜᱼᱟ ᱩᱱᱤ? ᱟᱹᱰᱤ ᱚᱡᱚᱵ ᱯᱨᱚᱠᱟᱨ ᱫᱩᱱᱤᱭᱟᱹ ᱱᱚᱣᱟ᱾ ᱟᱪᱪᱷᱟ, ᱵᱷᱤᱰᱤᱭᱳ ᱱᱮᱥᱚᱱ, ᱵᱷᱚᱸᱡᱽ ᱥᱮᱱᱟ ᱨᱮ ᱛᱤᱠᱤᱱ ᱠᱚᱲᱟ ᱢᱟ ᱢᱮᱱᱟᱜ ᱠᱚᱣᱟ, ᱡᱚᱛᱚ ᱠᱨᱤᱢᱤᱱᱟᱞ ᱠᱟᱱᱟ ᱠᱚ᱾ ᱵᱷᱚᱸᱡᱽ ᱥᱮᱱᱟ ᱨᱮ ᱛᱤᱱᱟᱹᱜ ᱜᱟᱱ ᱠᱚᱲᱟ ᱢᱮᱱᱟᱜ ᱠᱚᱣᱟ ᱵᱷᱚᱸᱡᱽ ᱥᱮᱱᱟ ᱨᱮ? ᱟᱪᱪᱷᱟ, ᱫᱩᱞᱟᱹᱲᱤ ᱦᱮᱢᱵᱨᱚᱢ, ᱟᱹᱰᱤ ᱵᱚᱛᱚᱨ ᱜᱮ ᱫᱟᱫᱟ, ᱟᱹᱰᱤ ᱵᱚᱛᱚᱨ ᱜᱮ᱾ ᱦᱚᱯᱚᱱ ᱮᱨᱟ, ᱠᱮᱣᱡᱷᱚᱨ ᱰᱤᱥᱴᱨᱤᱠᱴ ᱜᱷᱚᱥᱤᱯᱩᱨᱟ ᱵᱞᱚᱠ ᱱᱤᱨᱚᱧᱡᱚᱱ ᱨᱮᱭᱟᱜ ᱱᱤᱭᱩᱡᱽ ᱵᱤᱱ ᱧᱮᱞ ᱟᱠᱟᱫᱼᱟ ᱪᱮ? ᱵᱟᱝ, ᱵᱟᱝ, ᱚᱸᱰᱮᱱᱟᱜ ᱫᱚ ᱵᱟᱹᱞᱤᱧ ᱧᱮᱞ ᱠᱟᱜᱼᱟ᱾ ᱢᱟᱨᱟᱱᱰᱤ ᱴᱷᱟᱹᱠᱩᱨ, ᱱᱤᱭᱟᱹ ᱠᱷᱚᱱ ᱵᱮᱵᱚᱥᱛᱷᱟ ᱰᱷᱤᱞᱟᱹ ᱞᱮᱠᱷᱟᱱ ᱱᱚᱝᱠᱟᱱ ᱜᱷᱚᱴᱚᱱᱟ ᱜᱮ᱾ ᱴᱷᱤᱠ ᱠᱟᱛᱷᱟ ᱠᱟᱱᱟ᱾ ᱠᱨᱤᱭᱮᱥᱚᱱ ᱦᱟᱸᱥᱫᱟ ᱵᱟᱠᱩᱞ, ᱡᱚᱛᱚ ᱨᱮᱱᱟᱜ ᱢᱩᱞ ᱠᱟᱨᱚᱱ ᱦᱩᱭᱩᱜ ᱠᱟᱱᱟ ᱱᱤᱥᱟᱹ᱾ ᱱᱚᱣᱟ ᱦᱚᱸ ᱴᱷᱤᱠ ᱠᱟᱛᱷᱟ ᱜᱮ ᱦᱟᱸᱥᱫᱟ ᱵᱟᱠᱩᱞ ᱛᱤᱠᱤᱱ ᱠᱤᱱ ᱞᱟᱹᱭ ᱠᱮᱜᱼᱟ᱾ ᱟᱨ ᱱᱤᱥᱟᱹ ᱡᱤᱱᱤᱥ ᱦᱩᱭᱩᱜ ᱠᱟᱱᱟ, ᱱᱤᱥᱟᱹᱢ ᱧᱩ ᱠᱮᱫ ᱠᱷᱟᱱ ᱫᱚ ᱪᱮᱫ ᱪᱤᱠᱟᱹᱜᱼᱟ? ᱟᱨ ᱢᱟ ᱨᱟᱹᱜᱤ ᱰᱷᱮᱨᱚᱜᱼᱟ᱾ ᱵᱮᱥ ᱡᱚᱠᱷᱟᱜ ᱫᱚ ᱪᱮᱫ ᱪᱤᱠᱟᱹᱜᱼᱟ? ᱵᱮᱥ ᱡᱚᱠᱷᱟᱜ ᱵᱟᱢ ᱛᱟᱯᱟᱢᱟ, ᱧᱮᱞ ᱢᱮ᱾ ᱢᱤᱫ ᱫᱷᱟᱣ ᱵᱩᱞᱩᱜ ᱢᱮ, ᱛᱟᱯᱟᱢ ᱜᱮ ᱩᱰᱩᱠᱚᱜᱼᱟ᱾ ᱛᱟᱨ ᱢᱟᱱᱮ ᱱᱚᱜᱼᱚᱭ ᱱᱚᱣᱟ ᱡᱩᱫᱤ ᱵᱚᱱᱫ ᱠᱚᱜᱼᱟ, ᱚᱱᱟ ᱱᱤᱥᱟᱹ ᱡᱤᱱᱤᱥᱴᱟ ᱡᱩᱫᱤ ᱵᱚᱱᱫ ᱠᱚᱜᱼᱟ, ᱦᱩᱭ ᱫᱟᱲᱮᱭᱟᱜᱼᱟ ᱛᱟᱯᱟᱢ ᱠᱚ, ᱱᱚᱣᱟ ᱠᱚ ᱠᱟᱹᱴᱤᱡ ᱵᱚᱱᱫ ᱠᱚᱜᱼᱟ᱾ ᱛᱚ ᱟᱸᱡᱚᱢ ᱠᱮᱫ ᱛᱟᱵᱚᱱᱟᱯᱮ ᱪᱮᱫ ᱞᱮᱠᱟᱱ ᱠᱚᱢᱮᱱᱴ ᱠᱚ ᱛᱟᱦᱮᱸ ᱠᱟᱱᱟ ᱛᱮᱦᱮᱧᱟᱜ᱾ ᱟᱨ ᱡᱟᱦᱟᱸ ᱛᱤᱱᱟᱹᱜ ᱦᱟᱸᱜ ᱠᱚᱢᱮᱱᱴ ᱞᱮᱜᱼᱟ ᱠᱚ, ᱡᱚᱛᱚ ᱢᱟ ᱯᱟᱲᱦᱟᱣ ᱥᱚᱢᱵᱷᱚᱵ ᱵᱟᱝᱟ, ᱡᱟᱦᱟᱸ ᱛᱤᱱᱟᱹᱜ ᱞᱤᱧ ᱫᱟᱲᱮ ᱠᱟᱣᱜᱼᱟ ᱤᱱᱟᱹᱜ ᱞᱤᱧ ᱯᱟᱲᱦᱟᱣ ᱠᱟᱜᱼᱟ᱾ ᱟᱨ ᱵᱟᱹᱨᱯᱟᱫᱟ ᱪᱮᱛᱟᱱ ᱨᱮ ᱡᱟᱦᱟᱸ ᱵᱷᱤᱰᱤᱭᱳ ᱵᱮᱱᱟᱣ ᱞᱮᱱᱟ, ᱚᱸᱰᱮᱱᱟᱜ ᱥᱤᱪᱩᱭᱮᱥᱚᱱ ᱢᱟ ᱟᱹᱰᱤ ᱠᱷᱟᱨᱟᱯ᱾ ᱠᱷᱟᱹᱞᱤ ᱵᱟᱹᱨᱯᱟᱫᱟ ᱫᱚ ᱵᱟᱝᱟ, ᱜᱚᱴᱟ ᱫᱤᱥᱚᱢ ᱨᱮᱱᱟᱜ ᱥᱤᱪᱩᱭᱮᱥᱚᱱ ᱫᱚ ᱢᱟᱱᱮ ᱱᱤᱛᱚᱜ ᱫᱚ ᱠᱷᱟᱨᱟᱯ ᱜᱮᱭᱟ᱾ ᱠᱤᱪᱷᱩ ᱫᱤᱱ ᱞᱟᱦᱟᱨᱮ ᱟᱥᱟᱢ ᱨᱮᱵᱚᱱ ᱧᱮᱞ ᱠᱮᱜᱼᱟ, ᱛᱟᱯᱟᱢ ᱠᱷᱟᱹᱯᱟᱹᱨᱤ ᱚᱠᱟ ᱞᱮᱠᱟ ᱠᱚ ᱟᱛᱟᱨ ᱠᱮᱜᱼᱟ᱾ ᱚᱱᱟ ᱦᱚᱸ ᱦᱩᱰᱤᱧ ᱦᱩᱰᱤᱧ ᱜᱷᱚᱴᱚᱱᱟ ᱫᱚ ᱵᱟᱝ ᱠᱟᱱᱟ ᱦᱟᱸᱜ, ᱚᱱᱟ ᱢᱟᱱᱮ ᱡᱟᱦᱟᱸ ᱦᱩᱭᱱᱟ᱾ ᱚᱱᱠᱟ ᱜᱮ ᱵᱟᱹᱨᱯᱟᱫᱟ ᱪᱮᱛᱟᱱ ᱨᱮᱦᱚᱸ ᱪᱟᱞᱟᱜ ᱠᱟᱱ ᱜᱮᱭᱟ, ᱵᱷᱩᱵᱽᱱᱮᱥᱚᱨ ᱪᱮᱫ, ᱠᱳᱞᱠᱟᱛᱟ ᱪᱮᱫ, ᱜᱚᱴᱟ ᱜᱮ ᱪᱟᱞᱟᱜ ᱠᱟᱱᱟ᱾ ᱟᱫᱚ ᱟᱢ ᱟᱫᱢᱤ ᱟᱵᱚ ᱞᱮᱠᱟᱱ ᱠᱚ ᱫᱚ ᱪᱮᱫᱟᱜ ᱮᱢ ᱛᱟᱯᱟᱢᱟ? ᱛᱷᱤᱨ ᱛᱷᱟᱨ ᱛᱟᱦᱮᱸ ᱠᱚᱜ ᱢᱮ ᱪᱩᱯᱪᱟᱯ᱾ ᱟᱨ ᱡᱩᱫᱤ ᱛᱟᱯᱟᱢ ᱥᱮᱱᱮᱢ ᱪᱟᱞᱟᱣᱮᱱᱟ, ᱟᱫᱚ ᱛᱟᱯᱟᱢ ᱨᱮᱱᱟᱜ ᱯᱚᱨᱤᱬᱟᱢ ᱢᱟᱵᱚᱱ ᱵᱟᱰᱟᱭ ᱜᱮ, ᱟᱡ ᱮ ᱜᱩᱡᱩᱜᱼᱟᱭ ᱵᱟᱠᱷᱟᱡ ᱟᱢᱮᱢ ᱜᱩᱡᱩᱜᱼᱟ, ᱢᱟᱭᱟᱢ ᱞᱤᱸᱜᱤᱜᱼᱟ᱾ ᱛᱚ ᱚᱱᱮ ᱚᱱᱠᱟ ᱱᱤᱥᱟᱹ ᱠᱷᱟᱹᱛᱤᱨ ᱜᱮ ᱠᱤᱱᱛᱩ ᱵᱟᱹᱲᱛᱤ ᱱᱚᱜᱼᱚᱭ ᱱᱚᱣᱟ ᱠᱚᱫᱚ ᱦᱩᱭᱩᱜ ᱠᱟᱱᱟ᱾ ᱱᱤᱥᱟᱹ ᱧᱩ ᱞᱮᱠᱷᱟᱱ ᱢᱟ ᱟᱨ ᱢᱟ ᱫᱤᱥᱟᱹ ᱢᱟᱱᱮ ᱵᱟᱝ ᱛᱟᱦᱮᱱᱟ ᱥᱮ, ᱡᱟᱦᱟᱸᱭ ᱜᱮ ᱡᱟᱦᱟᱱᱟᱜ ᱮ ᱢᱮᱛᱟᱜ ᱢᱮᱭᱟ ᱟᱨ ᱫᱚ ᱛᱟᱯᱟᱢ ᱥᱮᱱ ᱜᱮᱢ ᱪᱟᱞᱟᱜᱼᱟ᱾ ᱛᱚ ᱜᱚᱴᱟ ᱡᱟᱭᱜᱟ ᱨᱮᱜᱮ ᱜᱮᱝᱥᱴᱟᱨ ᱢᱮᱱᱟᱜ ᱠᱟᱜ ᱠᱚᱜᱮᱭᱟ, ᱠᱷᱟᱹᱞᱤ ᱵᱟᱹᱨᱯᱟᱫᱟ ᱥᱩᱢᱩᱝ ᱫᱚ ᱵᱟᱝᱟ, ᱮᱴᱟᱜ ᱡᱟᱭᱜᱟ ᱠᱚᱨᱮ ᱦᱚᱸ᱾ ᱠᱟᱹᱴᱤᱡ ᱛᱟᱞᱟᱝ ᱟᱢ ᱟᱫᱢᱤ ᱫᱚ ᱥᱟᱵᱫᱷᱟᱱ ᱛᱮ ᱛᱟᱦᱮᱸ ᱦᱩᱭ ᱟᱵᱚᱱᱟ᱾ ᱟᱨ ᱡᱩᱫᱤ ᱛᱟᱯᱟᱢ ᱵᱷᱤᱛᱤᱨ ᱛᱮᱵᱚᱱ ᱥᱮᱱᱚᱜ ᱠᱟᱱᱟ, ᱛᱟᱯᱟᱢ ᱥᱟᱱᱟᱭᱮᱫ ᱵᱚᱱᱟ, ᱛᱚᱵᱮ ᱫᱚᱵᱚᱱ ᱞᱟᱹᱲᱦᱟᱹᱭᱟ, ᱚᱸᱰᱮ ᱫᱚ ᱜᱩᱡᱩᱜ ᱵᱟᱧᱪᱟᱜ ᱵᱚᱱ ᱧᱮᱞᱟ᱾ ᱚᱱᱮ ᱡᱟᱦᱟᱸᱭ ᱠᱤᱱ ᱠᱚᱢᱮᱱᱴ ᱠᱮᱫ ᱞᱮᱠᱟ, ᱡᱟᱦᱟᱸ ᱞᱮᱠᱟ ᱵᱚᱱ ᱠᱩᱲᱟᱹᱭᱟ, ᱟᱫᱚ ᱦᱟᱸᱰᱮ ᱚᱱᱟ ᱦᱤᱥᱟᱹᱵ ᱛᱮ ᱠᱩᱲᱟᱹᱭ ᱵᱚᱱ ᱧᱟᱢᱟ᱾ ᱪᱚᱴ ᱪᱟᱸᱫᱚ ᱦᱟᱸᱜ ᱮ ᱮᱢᱟ ᱵᱚᱱᱟᱭ᱾ ᱵᱮᱥ ᱠᱟᱹᱢᱤ ᱵᱟᱞᱟ ᱵᱮᱥ ᱠᱩᱲᱟᱹᱭ, ᱠᱷᱟᱨᱟᱯ ᱠᱟᱹᱢᱤ ᱵᱟᱞᱟ ᱠᱷᱟᱨᱟᱯ ᱠᱩᱲᱟᱹᱭ᱾ ᱥᱩᱱᱩᱢ ᱠᱚᱨᱮ ᱠᱚ ᱵᱷᱟᱡᱟ ᱵᱚᱱᱟ ᱦᱟᱸᱜ᱾ ᱟᱫᱚ ᱚᱱᱟ ᱢᱟ ᱵᱟᱵᱚᱱ ᱵᱟᱲᱟᱭᱟ᱾ ᱜᱚᱡ ᱯᱚᱨᱮ ᱢᱟ, ᱜᱚᱡ ᱯᱚᱨᱮ ᱚᱠᱚᱭ ᱡᱩᱫᱤ ᱢᱤᱫ ᱦᱚᱲ ᱜᱟᱱᱮ ᱞᱟᱹᱭ ᱦᱚᱴᱚ ᱠᱮᱵᱚᱱᱟ ᱡᱮ ᱱᱚᱝᱠᱟ ᱠᱚ ᱵᱷᱟᱡᱟᱭᱮᱫ ᱠᱚᱣᱟ ᱞᱚᱞᱚ ᱥᱩᱱᱩᱢ ᱨᱮ, ᱥᱟᱵᱫᱷᱟᱱ, ᱟᱞᱚᱯᱮ ᱯᱟᱯ ᱵᱟᱲᱟᱭᱟ᱾ ᱚᱱᱟ ᱠᱷᱟᱹᱛᱤᱨ ᱵᱟᱠᱚ ᱞᱟᱹᱭᱟᱵᱚᱱ ᱠᱟᱱᱟ ᱥᱮ, ᱚᱱᱟ ᱠᱷᱟᱹᱛᱤᱨ ᱱᱩᱜᱼᱩᱭ ᱱᱩᱠᱩ ᱫᱚ ᱟᱫᱚ ᱚᱱᱟ ᱠᱚᱫᱚ ᱵᱟᱠᱚ ᱠᱷᱟᱹᱛᱤᱨᱟᱜ ᱠᱟᱱᱟ, ᱡᱟᱦᱟᱸᱭ ᱠᱚ ᱱᱤᱥᱟᱹ ᱠᱚᱠᱚ ᱧᱩᱭᱟ᱾ ᱦᱮᱸ, ᱪᱚᱞᱚ ᱱᱚᱣᱟ ᱡᱤᱵᱚᱱ ᱨᱮ ᱦᱟᱯᱮᱧ ᱢᱟᱜ ᱟᱱ ᱜᱮ, ᱟᱜᱟᱢ ᱡᱤᱵᱚᱱ ᱨᱮᱫᱚ ᱧᱮᱞ ᱦᱩᱭᱩᱜᱼᱟ᱾ ᱛᱚ ᱴᱷᱤᱠ ᱜᱮᱭᱟ, ᱥᱟᱱᱟᱢ ᱠᱚ ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜ ᱠᱟᱱᱟ᱾ ᱟᱨ ᱢᱤᱫᱴᱟᱝ ᱵᱷᱤᱰᱤᱭᱳ ᱨᱮ ᱦᱟᱸᱜ ᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾